ᱞᱟᱹᱭ ᱢᱮ᱾ ᱟᱨ ᱴᱷᱤᱠᱟᱹᱱᱟ ᱟᱨ ᱢᱤᱫ ᱫᱷᱟᱣ ᱢᱮᱱ ᱛᱟᱵᱚᱱ ᱢᱮ, ᱡᱳᱨ ᱧᱚᱜ᱾ ᱟᱹᱛᱩ ᱫᱚ ᱪᱤᱨᱩᱵᱷᱤᱴᱟ, ᱯᱳᱥᱴ ᱚᱯᱷᱤᱥ ᱯᱤᱭᱟᱞᱥᱳᱞ, ᱛᱷᱟᱱᱟ ᱫᱚ ᱢᱟᱱᱵᱟᱡᱟᱨ, ᱡᱮᱞᱟ ᱫᱚ ᱯᱩᱨᱩᱞᱤᱭᱟᱹ᱾ ᱟᱪᱪᱷᱟ᱾ ᱯᱚᱥᱪᱤᱢ ᱵᱚᱝᱜᱚ᱾ ᱟᱪᱪᱷᱟ᱾ ᱟᱢ ᱫᱚ ᱛᱤᱥ ᱠᱷᱚᱱ ᱥᱮᱨᱮᱧ ᱡᱚᱜᱚᱛ ᱨᱮᱫᱚᱢ ᱦᱮᱡ ᱮᱱᱟ? ᱟᱨ ᱚᱠᱟ ᱞᱮᱠᱟ ᱠᱟᱛᱮᱢ ᱦᱮᱡ ᱮᱱᱟ? ᱟᱨ ᱱᱤᱭᱟᱹ ᱥᱮᱨᱮᱧ ᱨᱮ ᱡᱮᱢ ᱦᱮᱡ ᱮᱱᱟ, ᱱᱤᱭᱟᱹ ᱫᱚ ᱟᱢ ᱟᱢ ᱛᱮᱜᱮᱢ ᱦᱮᱡ ᱮᱱᱟ ᱥᱮ ᱡᱟᱦᱟᱸᱭ ᱱᱤᱭᱟᱹ ᱥᱮᱨᱮᱧ ᱦᱤᱡᱩᱜ ᱨᱮ ᱡᱟᱦᱟᱸᱭ ᱩᱫᱽᱜᱟᱹᱣ ᱟᱠᱟᱫ ᱢᱮᱭᱟ? ᱥᱮᱨᱮᱧ ᱫᱚ ᱠᱟᱹᱴᱤᱡ ᱠᱷᱚᱱᱟᱜ ᱜᱮ ᱤᱱᱠᱟᱹ ᱠᱟᱹᱴᱤᱡ ᱠᱟᱹᱴᱤᱡ ᱤᱧ ᱥᱮᱨᱮᱧ ᱵᱟᱲᱟᱭᱮᱫ ᱛᱟᱦᱮᱸᱫ᱾ ᱛᱟᱯᱚᱨᱮ ᱵᱟᱯᱞᱟ ᱠᱚ ᱦᱩᱭ ᱵᱟᱲᱟ ᱠᱟᱛᱮ ᱵᱟᱵᱟ ᱦᱚᱸ ᱟᱨ ᱡᱟᱶᱟᱭ ᱦᱚᱸ ᱮᱠᱴᱩ ᱵᱟᱱᱟ ᱡᱳᱨ ᱧᱚᱜ ᱦᱚᱲᱟᱜ ᱢᱮᱱ ᱛᱟᱵᱚᱱ ᱢᱮ᱾ ᱡᱟᱶᱟᱭ ᱦᱚᱸ ᱟᱨ ᱵᱟᱵᱟ ᱦᱚᱸ ᱵᱟᱱᱟ ᱦᱚᱲᱟᱜ ᱜᱚᱲᱚ ᱥᱚᱯᱚᱦᱚᱫ ᱛᱮᱜᱮ ᱥᱮᱨᱮᱧ ᱫᱚ᱾ ᱪᱟᱨᱪᱟᱢ ᱮᱦᱚᱵ ᱠᱟᱫᱟ ᱥᱮ? ᱦᱳᱭ, ᱦᱳᱭ᱾ ᱟᱪᱪᱷᱟ, ᱟᱪᱪᱷᱟ᱾ ᱛᱟᱦᱞᱮ ᱢᱮᱱ ᱜᱟᱱᱚᱜᱼᱟ ᱡᱮ ᱵᱟᱯᱞᱟ ᱞᱟᱦᱟ ᱫᱚ ᱚᱱᱠᱟ ᱞᱮᱠᱟ ᱫᱚ ᱩᱱᱟᱹᱜ ᱫᱚ ᱵᱟᱢ ᱥᱮᱨᱮᱧ ᱵᱟᱲᱟᱭᱮᱫ ᱛᱟᱦᱮᱱᱟ, ᱥᱮ ᱪᱮᱫ? ᱳᱭ ᱤᱥᱠᱩᱞ ᱠᱚᱨᱮ ᱠᱷᱚᱡ ᱯᱨᱚᱛᱤᱡᱳᱜᱤᱛᱟ ᱠᱚ, ᱚᱱᱟ ᱠᱚᱧ ᱥᱮᱨᱮᱧᱮᱫ ᱛᱟᱦᱮᱸᱫ᱾ ᱟᱪᱪᱷᱟ᱾ ᱤᱥᱠᱩᱞ ᱠᱷᱚᱱᱟᱜ᱾ ᱢᱟᱱᱮ ᱚᱱᱟ ᱫᱚ ᱱᱟᱥᱮ ᱱᱟᱥᱮ ᱠᱚᱨᱮ ᱠᱚᱨᱟᱣᱮᱫ ᱛᱟᱦᱮᱱᱟ᱾ ᱦᱳᱭ᱾ ᱵᱟᱯᱞᱟ ᱛᱟᱭᱚᱢ ᱵᱤᱥᱮᱥ ᱠᱚᱨᱮ, ᱵᱮᱥᱤ ᱠᱚᱨᱮ ᱪᱚᱨᱪᱟ ᱫᱚᱢ ᱮᱦᱚᱵ ᱠᱮᱫ ᱛᱟᱵᱚᱱᱟ᱾ ᱦᱮᱸ, ᱵᱟᱯᱞᱟ ᱯᱚᱨᱮ᱾ ᱟᱪᱪᱷᱟ, ᱟᱪᱪᱷᱟ᱾ ᱛᱚ ᱱᱚᱜᱼᱚᱭ ᱯᱩᱭᱞᱟᱹ ᱠᱮᱥᱮᱴ ᱫᱚ ᱪᱮᱫ ᱮᱢ ᱩᱰᱩᱠ ᱟᱠᱟᱫ ᱛᱟᱵᱚᱱᱟ? ᱯᱩᱭᱞᱟᱹ ᱫᱚ ᱚᱠᱟᱴᱟᱜ ᱠᱮᱥᱮᱴ ᱮᱢ ᱩᱰᱩᱠ ᱟᱠᱟᱫᱟ? ᱯᱩᱭᱞᱟᱹ ᱠᱮᱥᱮᱴ ᱫᱚ ᱪᱮᱦᱮᱞ ᱪᱮᱯᱮᱞ᱾ ᱪᱮᱦᱮᱞ ᱪᱮᱯᱮᱞ ᱵᱟᱝ? ᱚᱱᱟ ᱫᱚ ᱛᱤᱱᱟᱹᱜ ᱥᱟᱞ ᱛᱟᱦᱮᱸ ᱠᱟᱱᱟ? ᱚᱱᱟ 8 ᱥᱟᱞ ᱜᱮ ᱛᱟᱦᱮᱸ ᱞᱮᱱᱟ, 2008᱾ 2008 ᱨᱮ᱾ ᱦᱳᱭ᱾ ᱚ᱾ ᱫᱤᱭᱮ ᱚᱱᱟ 2008 ᱥᱟᱞ ᱨᱮ ᱪᱮᱦᱮᱞ ᱪᱮᱯᱮᱞ ᱠᱮᱥᱮᱴ ᱩᱰᱩᱠ ᱛᱟᱭᱚᱢ, ᱱᱤᱭᱟᱹ 2017 ᱪᱟᱞᱟᱜ ᱠᱟᱱᱟ, ᱱᱤᱛ ᱫᱷᱟᱹᱵᱤᱡ ᱛᱮ ᱢᱳᱴ ᱛᱤᱱᱟᱹᱜ ᱠᱮᱥᱮᱴ ᱩᱰᱩᱠ ᱟᱠᱟᱱᱟ? ᱢᱚᱴᱟᱢᱩᱴᱤ ᱫᱤᱥᱟᱹ ᱢᱮᱱᱟᱜᱼᱟ? ᱢᱚᱬᱮ ᱜᱚᱴᱮᱡ᱾ ᱟᱪᱪᱷᱟ, ᱪᱮᱫ ᱪᱮᱫ ᱠᱮᱥᱮᱴ ᱩᱰᱩᱠ ᱠᱟᱱᱟ? ᱪᱮᱦᱮᱞ ᱪᱮᱯᱮᱞ, ᱪᱮᱦᱮᱞ ᱪᱮᱯᱮᱞ ᱯᱚᱨᱮ? ᱡᱷᱚᱨᱟ ᱯᱷᱩᱞᱤ᱾ ᱡᱷᱚᱨᱟ ᱯᱷᱩᱞᱤ, ᱦᱮᱸ᱾ ᱚᱠᱚᱭᱟᱜ ᱪᱤᱨ ᱫᱚ ᱦᱤᱯᱤᱲ ᱦᱤᱯᱤᱲ᱾ ᱚᱠᱚᱭᱟᱜ ᱪᱤᱨ ᱫᱚ ᱦᱤᱯᱤᱲ ᱦᱤᱯᱤᱲ᱾ ᱚᱠᱟ ᱨᱮᱫᱚ ᱦᱤᱦᱤᱲᱤ ᱯᱤᱯᱤᱲᱤ᱾ ᱚᱠᱟ ᱨᱮᱫᱚ ᱦᱤᱦᱤᱲᱤ ᱯᱤᱯᱤᱲᱤ᱾ ᱟᱨ ᱢᱤᱫᱴᱮᱱ ᱢᱮᱫᱽᱱᱤᱯᱩᱨ ᱢᱟᱨᱟᱜ ᱤᱞ᱾ ᱢᱮᱫᱽᱱᱤᱯᱩᱨ ᱢᱟᱨᱟᱜ ᱤᱞ᱾ ᱨᱤᱞᱤᱡᱽ ᱛᱟᱺᱜᱤ ᱨᱮ ᱢᱮᱱᱟᱜᱼᱟ᱾ ᱟᱨ ᱨᱤᱞᱤᱡᱽ ᱛᱟᱺᱜᱤ ᱨᱮ ᱢᱤᱫᱴᱮᱡ ᱢᱮᱱᱟᱜᱼᱟ᱾ ᱟᱪᱪᱷᱟ᱾ ᱨᱟᱡᱽ ᱵᱷᱤᱰᱤᱭᱳ ᱴᱷᱮᱱ᱾ ᱪᱷᱟᱯᱚᱞ 3᱾ ᱟᱪᱪᱷᱟ, ᱟᱨ ᱨᱤᱞᱤᱡᱚᱜ ᱛᱟᱺᱜᱤ ᱨᱮ ᱢᱮᱱᱟᱜᱼᱟ ᱪᱷᱟᱯᱚᱞ 3᱾ ᱚᱱᱟ ᱫᱚ ᱢᱚᱴᱟᱢᱩᱴᱤ ᱚᱠᱟ ᱪᱟᱸᱫᱳ ᱠᱚᱛᱮ ᱨᱤᱞᱤᱡᱚᱜ ᱪᱟᱱᱥ ᱢᱮᱱᱟᱜᱼᱟ? ᱵᱤᱥᱥᱚᱠᱚᱨᱢᱟ ᱯᱩᱡᱟ ᱨᱮ ᱟᱲᱟᱜ ᱢᱮᱱ ᱦᱩᱭᱩᱜ ᱠᱟᱱᱟ᱾ ᱵᱤᱥᱥᱚᱠᱚᱨᱢᱟ ᱯᱩᱡᱟᱹ ᱨᱮ, ᱛᱟᱨ ᱢᱟᱱᱮ ᱵᱷᱟᱫᱚᱨ ᱵᱚᱸᱜᱟ᱾ ᱦᱳᱭ᱾ ᱟᱪᱪᱷᱟ, ᱟᱪᱪᱷᱟ᱾ ᱡᱟᱭᱦᱳᱠ, ᱟᱞᱮ ᱢᱟ ᱦᱮᱸᱜᱮ ᱜᱚᱴᱟ ᱵᱷᱟᱨᱚᱛ ᱛᱚᱛᱷᱟ ᱵᱟᱝᱞᱟᱫᱮᱥ ᱨᱮᱱ ᱥᱟᱱᱛᱟᱲ ᱠᱚ ᱟᱞᱮ ᱠᱚᱭᱚᱜ ᱨᱮᱞᱮ ᱛᱟᱦᱮᱸᱭᱮᱱᱟ ᱟᱢᱟᱜ ᱚᱱᱟ ᱱᱮᱠᱥᱴ ᱠᱮᱥᱮᱴ ᱪᱷᱟᱯᱚᱞ 3 ᱛᱤᱥ ᱩᱰᱩᱠᱚᱜᱼᱟ, ᱚᱱᱟ ᱨᱤᱞᱤᱡᱚᱜ ᱛᱟᱺᱜᱤ ᱨᱮ᱾ ᱦᱮᱸ᱾ ᱴᱷᱤᱠ ᱜᱮᱭᱟ᱾ ᱛᱚ ᱟᱢᱟᱜ ᱡᱟᱦᱟᱸ ᱨᱟᱦᱞᱟ ᱚᱨᱠᱮᱥᱴᱨᱟ, ᱚᱱᱟ ᱫᱚ ᱛᱤᱥ ᱯᱮ ᱵᱮᱱᱟᱣ ᱠᱮᱫ ᱛᱮ? ᱚᱱᱟ ᱫᱚ 2008᱾ ᱮᱠᱴᱩ ᱡᱳᱨ ᱧᱚᱜ ᱢᱮᱱ ᱛᱟᱵᱚᱱ ᱢᱮ᱾ ᱚᱱᱟ ᱫᱚ 2008 ᱥᱟᱞ ᱨᱮᱜᱮ ᱵᱮᱱᱟᱣ ᱦᱩᱭ ᱠᱟᱱᱟ᱾ ᱟᱪᱪᱷᱟ᱾ ᱤᱧ ᱨᱮᱱ ᱢᱟᱨᱟᱝ ᱵᱤᱴᱤ ᱟᱪᱪᱷᱟ᱾ ᱧᱩᱛᱩᱢ ᱛᱮ᱾ ᱟᱪᱪᱷᱟ, ᱩᱱᱤᱭᱟᱜ ᱧᱩᱛᱩᱢ ᱫᱚ ᱨᱟᱦᱞᱟ ᱛᱟᱭ᱾ ᱦᱮᱸ, ᱨᱟᱦᱞᱟ ᱟᱹᱰᱤ ᱱᱟᱯᱟᱭ ᱧᱩᱛᱩᱢ, ᱠᱷᱩᱵ ᱵᱷᱟᱞᱮ᱾ ᱛᱚ ᱚᱱᱟ ᱨᱟᱦᱞᱟ ᱚᱨᱠᱮᱥᱴᱨᱟ ᱚᱠᱟ ᱠᱚᱨᱮ ᱯᱨᱳᱜᱨᱟᱢ ᱵᱟᱲᱟᱣ ᱠᱟᱫᱟ ᱱᱤᱛ ᱫᱷᱟᱹᱵᱤᱡ ᱛᱮ? ᱯᱨᱳᱜᱨᱟᱢ ᱫᱚ ᱚᱱᱮ ᱵᱟᱝᱞᱟᱫᱮᱥ, ᱟᱥᱟᱢ ᱜᱮ ᱵᱟᱹᱠᱤ ᱢᱮᱱᱟᱜᱼᱟ᱾ ᱟᱪᱪᱷᱟ᱾ ᱵᱤᱦᱟᱨ, ᱵᱮᱝᱜᱚᱞ, ᱚᱱᱟ ᱩᱲᱤᱥᱥᱟ, ᱚᱱᱟ ᱠᱚᱫᱚ ᱜᱚᱴᱟ ᱜᱮ ᱯᱨᱳᱜᱨᱟᱢ ᱦᱩᱭ ᱠᱟᱱᱟ᱾ ᱵᱚᱪᱷᱚᱨ ᱢᱚᱴᱟᱢᱩᱴᱤ 50 ᱠᱷᱚᱱ 60ᱴᱤ ᱯᱨᱳᱜᱨᱟᱢ ᱫᱚ ᱦᱩᱭᱩᱜ ᱜᱮᱭᱟ? ᱦᱮᱸ, ᱦᱩᱭᱩᱜᱼᱟ᱾ ᱟᱪᱪᱷᱟ, ᱟᱪᱪᱷᱟ᱾ ᱛᱟᱦᱞᱮ ᱵᱷᱟᱞᱤ ᱜᱮ ᱯᱨᱳᱜᱨᱟᱢ ᱦᱩᱭᱩᱜ ᱠᱟᱱ ᱜᱮᱭᱟ᱾ ᱟᱪᱪᱷᱟ, ᱢᱤᱫᱴᱮᱱ ᱥᱚᱢᱚᱭ ᱛᱟᱦᱮᱸ ᱠᱟᱱᱟ ᱡᱚᱠᱷᱚᱱ ᱥᱟᱱᱛᱟᱞᱤ ᱥᱤᱪᱩᱭᱮᱥᱚᱱ ᱫᱚ ᱚᱱᱮᱠᱴᱟ ᱯᱟᱞᱴᱟᱣ ᱠᱟᱱᱟ᱾ ᱱᱤᱛᱚᱜ ᱫᱚ ᱥᱟᱱᱛᱟᱞᱤ ᱴᱨᱮᱰᱤᱥᱚᱱᱟᱞ ᱥᱮᱨᱮᱧ ᱧᱩᱢ ᱞᱮᱠᱷᱟᱡ ᱠᱚᱞᱯᱚᱱᱟ ᱦᱟᱸᱥᱫᱟ ᱥᱟᱶ ᱥᱟᱶᱛᱮ ᱥᱚᱨᱚᱥᱚᱛᱤ ᱦᱟᱸᱥᱫᱟᱣᱟᱜ ᱦᱚᱸ ᱧᱩᱛᱩᱢ ᱧᱩᱢᱚᱜᱼᱟ᱾ ᱚᱨᱛᱷᱟᱛ ᱟᱢ ᱦᱚᱸ ᱱᱤᱛᱚᱜ ᱫᱚ ᱢᱤᱫᱴᱮᱱ ᱡᱟᱭᱜᱟᱢ ᱛᱮᱭᱟᱨ ᱟᱠᱟᱫᱟ ᱥᱟᱱᱛᱟᱞᱤ ᱴᱨᱮᱰᱤᱥᱚᱱᱟᱞ ᱨᱮᱱᱟᱜ ᱥᱮᱨᱮᱧ ᱨᱮ᱾ ᱛᱚ ᱱᱤᱭᱟᱹ ᱡᱤᱱᱤᱥᱴᱟ ᱪᱮᱫ ᱞᱮᱠᱟᱢ ᱟᱹᱭᱠᱟᱹᱣᱟ? ᱱᱚᱜᱼᱚᱭ ᱡᱮ ᱢᱤᱫᱴᱮᱱ ᱦᱚᱲ ᱠᱚ ᱧᱩᱢ ᱢᱮᱭᱟ ᱡᱮ ᱥᱚᱨᱚᱥᱚᱛᱤ ᱦᱟᱸᱥᱫᱟ ᱦᱚᱸ ᱟᱹᱰᱤ ᱢᱚᱡᱽ ᱮ ᱥᱮᱨᱮᱧᱟ ᱥᱟᱱᱛᱟᱞᱤ ᱴᱨᱮᱰᱤᱥᱚᱱᱟᱞ ᱥᱮᱨᱮᱧ, ᱥᱮ ᱟᱢᱟᱜ ᱠᱮᱥᱮᱴ ᱵᱟᱯᱞᱟ ᱚᱲᱟᱜ ᱠᱚᱨᱮ ᱵᱟᱡᱟᱜᱼᱟ, ᱥᱮ ᱜᱟᱹᱰᱤ ᱠᱚᱨᱮ ᱵᱟᱡᱟᱜᱼᱟ, ᱚᱲᱟᱜ ᱠᱚᱨᱮ ᱵᱟᱡᱟᱜᱼᱟ, ᱟᱢ ᱡᱚᱠᱷᱚᱱ ᱡᱟᱦᱟᱸ ᱠᱚᱨᱮ ᱵᱟᱯᱞᱟ ᱚᱲᱟᱜ ᱮᱢ ᱪᱟᱞᱟᱜᱼᱟ, ᱟᱸᱡᱚᱢ ᱛᱟᱢᱟᱢ ᱡᱮ ᱟᱢᱟᱜ ᱠᱮᱥᱮᱴ ᱵᱟᱡᱟᱜ ᱠᱟᱱᱟ, ᱡᱮ ᱡᱟᱦᱟᱸ ᱠᱚᱨᱮ ᱯᱨᱳᱜᱨᱟᱢ ᱠᱚᱨᱮ ᱟᱸᱡᱚᱢ ᱛᱟᱢᱟ ᱟᱢᱟᱜ ᱠᱮᱥᱮᱴ ᱵᱟᱡᱟᱜ ᱠᱟᱱᱟ ᱴᱨᱮᱰᱤᱥᱚᱱᱟᱞ, ᱛᱚ ᱦᱚᱲᱟᱜ ᱢᱚᱪᱟ ᱠᱚᱨᱮ ᱟᱢᱟᱜ ᱜᱟᱞᱢᱟᱨᱟᱣ ᱮᱢ ᱟᱸᱡᱚᱢᱟ ᱡᱮ ᱱᱩᱭ ᱢᱚᱡᱽ ᱜᱮᱭ ᱥᱮᱨᱮᱧᱟ, ᱚᱠᱟ ᱞᱮᱠᱟᱢ ᱟᱹᱭᱠᱟᱹᱣᱟ? ᱵᱷᱟᱹᱜᱤ ᱫᱚ ᱵᱷᱟᱹᱜᱤ ᱜᱤᱧ ᱵᱩᱡᱟ, ᱜᱚᱨᱵᱚᱧ ᱵᱩᱡᱟ, ᱟᱨᱚ ᱡᱮᱢᱚᱱᱤᱧ ᱥᱮᱨᱮᱧ ᱫᱟᱲᱮᱜ ᱢᱟ ᱵᱷᱟᱹᱜᱤ ᱧᱚᱜ᱾ ᱦᱮᱸ, ᱟᱨᱚ ᱪᱮᱛᱟᱱ ᱥᱮᱫ ᱤᱧ ᱨᱟᱠᱟᱵ ᱫᱟᱲᱮᱭᱟᱜ ᱢᱟ, ᱚᱱᱟᱜᱤᱧ ᱪᱮᱥᱴᱟᱭᱟ᱾ ᱟᱪᱪᱷᱟ, ᱟᱢ ᱛᱚ ᱥᱤᱞᱯᱤ ᱦᱚᱲ, ᱛᱚ ᱱᱚᱜᱼᱚᱭ ᱡᱮ ᱢᱟᱱᱮᱢ ᱥᱮᱨᱮᱧᱟ, ᱚᱱᱟ ᱞᱟᱹᱜᱤᱫ ᱛᱚ ᱚᱲᱟᱜ ᱨᱮ ᱨᱮᱣᱟᱡᱽ ᱞᱟᱜᱟᱣ ᱢᱮᱭᱟ, ᱛᱚ ᱱᱤᱭᱟᱹ ᱞᱟᱹᱜᱤᱫ ᱦᱚᱭᱛᱳ ᱵᱟ ᱚᱲᱟᱜ ᱨᱮᱱᱟᱜ ᱮᱴᱟᱜ ᱠᱟᱹᱢᱤ ᱨᱮ ᱩᱱᱟᱹᱜ ᱥᱚᱢᱚᱭ ᱵᱟᱝ ᱦᱚᱸᱢ ᱮᱢ ᱫᱟᱲᱮᱭᱟᱜᱼᱟ᱾ ᱛᱚ ᱱᱚᱜᱼᱚᱭ ᱡᱮᱢ ᱥᱮᱨᱮᱧ ᱫᱩᱨᱟᱹᱝᱟ, ᱛᱚ ᱱᱤᱭᱟᱹ ᱞᱟᱹᱜᱤᱫ ᱛᱮ ᱚᱲᱟᱜ ᱨᱮᱱ ᱦᱚᱲᱟᱜ ᱜᱚᱲᱚ ᱥᱚᱯᱚᱦᱚᱫ ᱚᱠᱟ ᱞᱮᱠᱟᱢ ᱧᱟᱢᱟ? ᱜᱚᱲᱚ ᱥᱚᱯᱚᱦᱚᱫ ᱫᱚ ᱡᱟᱶᱟᱭ ᱚᱲᱟᱜ ᱨᱮᱦᱚᱸ ᱜᱚᱲᱚ ᱥᱚᱯᱚᱦᱚᱫ ᱫᱚ ᱢᱮᱱᱟᱜᱼᱟ, ᱡᱚᱛᱚ ᱠᱚ ᱠᱩᱥᱤᱭᱟᱜᱼᱟ, ᱟᱨ ᱵᱟᱵᱟ ᱛᱟᱠᱚ ᱴᱷᱮᱡ ᱦᱚᱸ ᱡᱚᱛᱚ ᱠᱚ ᱠᱩᱥᱤᱭᱟᱜᱼᱟ ᱚᱱᱟ ᱮᱱᱮᱡ ᱥᱮᱨᱮᱧ ᱫᱚ᱾ ᱡᱚᱛᱚ ᱠᱚ᱾ ᱟᱪᱪᱷᱟ, ᱛᱟᱨ ᱢᱟᱱᱮ ᱜᱚ ᱵᱟᱵᱟ ᱚᱲᱟᱜ ᱨᱮᱦᱚᱸ, ᱡᱟᱶᱟᱭ ᱚᱲᱟᱜ ᱨᱮᱦᱚᱸ ᱡᱚᱛᱚ ᱦᱚᱲᱟᱜ ᱜᱮ ᱫᱚᱢᱮ ᱜᱮ ᱜᱚᱲᱚ ᱥᱚᱯᱚᱦᱚᱫ ᱫᱚᱢ ᱧᱟᱢ ᱟᱹᱜᱩ ᱟᱠᱟᱫ ᱛᱮᱜᱮ ᱛᱤᱦᱤᱧ ᱱᱤᱛᱚᱜ ᱩᱱ ᱢᱟᱨᱟᱝ ᱢᱤᱫᱴᱮᱱ ᱡᱟᱭᱜᱟ ᱨᱮᱢ ᱥᱮᱴᱮᱨ ᱫᱟᱲᱮ ᱠᱟᱣᱫᱟ, ᱵᱟᱝ? ᱦᱳᱭ᱾ ᱴᱷᱤᱠ ᱜᱮᱭᱟ᱾ ᱛᱚ ᱥᱚᱢᱚᱭ ᱥᱟᱶ ᱥᱟᱶᱛᱮ ᱡᱩᱜᱽ ᱯᱟᱞᱴᱟᱣ ᱪᱟᱞᱟᱜ ᱠᱟᱱᱟ, ᱫᱚᱨᱥᱚᱠ ᱦᱚᱸ ᱯᱟᱞᱴᱟᱣ ᱪᱟᱞᱟᱜ ᱠᱟᱱᱟ ᱠᱚ᱾ ᱱᱮᱛᱟᱨ ᱠᱚᱨᱮᱱ ᱫᱚᱨᱥᱚᱠ ᱥᱟᱶ ᱫᱚ ᱟᱢ ᱛᱚ ᱵᱚᱨᱟᱵᱚᱨ ᱢᱤᱫᱴᱮᱱ ᱠᱚᱱᱴᱟᱠᱴ ᱨᱮ ᱢᱮᱱᱟᱢᱟ᱾ ᱛᱚ ᱱᱮᱛᱟᱨ ᱠᱚᱨᱮᱱ ᱫᱚᱨᱥᱚᱠ ᱚᱠᱟ ᱞᱮᱠᱟᱱᱟᱜ ᱥᱮᱨᱮᱧ ᱡᱟᱹᱥᱛᱤ ᱠᱚ ᱠᱩᱥᱤᱭᱟᱜ ᱠᱟᱱᱟ? ᱢᱟᱱᱮ ᱴᱨᱮᱰᱤᱥᱚᱱᱟᱞ ᱡᱟᱹᱥᱛᱤ ᱠᱚ ᱠᱩᱥᱤᱭᱟᱜ ᱠᱟᱱᱟ ᱥᱮ ᱢᱟᱱᱮ ᱟᱫᱷᱩᱱᱤᱠ ᱵᱮᱥᱤ ᱠᱚ ᱠᱩᱥᱤᱭᱟᱜ ᱠᱟᱱᱟ? ᱴᱨᱮᱰᱤᱥᱚᱱᱟᱞ ᱜᱮ ᱵᱷᱟᱹᱜᱤ ᱠᱚ ᱠᱩᱥᱤᱭᱟᱜ ᱠᱟᱱᱟ᱾ ᱴᱨᱮᱰᱤᱥᱚᱱᱟᱞ ᱜᱮ ᱵᱮᱥᱤ ᱠᱚ ᱠᱩᱥᱤᱭᱟᱜ ᱠᱟᱱᱟ᱾ ᱱᱮᱛᱟᱨ ᱦᱚᱸ ᱢᱟᱱᱮ ᱴᱨᱮᱰᱤᱥᱚᱱᱟᱞ ᱨᱮᱱᱟᱜ ᱢᱤᱫᱴᱟᱝ ᱰᱤᱢᱟᱱᱰ ᱢᱮᱱᱟᱜ ᱟᱠᱟᱫ ᱜᱮᱭᱟ᱾ ᱟᱪᱪᱷᱟ᱾ ᱛᱚ ᱢᱩᱪᱟᱹᱫ ᱨᱮᱧ ᱠᱩᱞᱤ ᱢᱮᱭᱟ ᱡᱮ ᱟᱢᱟᱜ ᱟᱹᱠᱷᱤᱨ ᱵᱷᱟᱵᱽᱱᱟ ᱪᱮᱫ ᱢᱮᱱᱟᱜ ᱛᱟᱢᱟ ᱟᱨ ᱪᱮᱫ? ᱵᱷᱟᱵᱽᱱᱟ ᱫᱚ ᱱᱤᱭᱟᱹ ᱜᱮ ᱡᱮ ᱟᱨᱚ ᱵᱮᱥ ᱵᱷᱟᱵᱽ ᱛᱤᱧ ᱥᱮᱨᱮᱧ ᱫᱟᱲᱮᱭᱟᱜ ᱢᱟ, ᱟᱨᱚ ᱦᱚᱲ ᱠᱚ ᱩᱨᱩᱢᱤᱧ ᱢᱟ᱾ ᱩᱱᱟᱹᱜ ᱜᱟᱱ ᱦᱚᱲ ᱟᱛᱮ ᱴᱤᱢ ᱢᱤᱫᱴᱟᱝ᱾ ᱟᱨ ᱩᱱᱟᱹᱜ ᱜᱟᱱ ᱦᱚᱲ ᱟᱛᱮ ᱴᱤᱢ ᱢᱮᱱᱟᱜ ᱛᱤᱧᱟᱹ, ᱩᱱᱠᱩ ᱠᱚᱦᱚᱸ ᱜᱚᱲᱚ ᱥᱚᱯᱚᱦᱚᱫ ᱠᱟᱛᱮ ᱤᱧ ᱥᱟᱶᱛᱮᱧ ᱟᱹᱭᱩᱨ ᱥᱩᱛᱩᱜ ᱤᱧ ᱫᱚᱦᱚ ᱠᱚᱣᱟ᱾ ᱟᱪᱪᱷᱟ, ᱴᱷᱤᱠ ᱜᱮᱭᱟ᱾ ᱠᱩᱠᱞᱤ ᱛᱮᱱᱟᱜ ᱛᱚ ᱢᱚᱴᱟᱢᱩᱴᱤ ᱢᱩᱪᱟᱹᱫ ᱮᱱ ᱛᱤᱧᱟᱹ᱾ ᱛᱚ ᱥᱚᱨᱚᱥᱚᱛᱤ ᱦᱟᱸᱥᱫᱟ ᱥᱟᱶ ᱠᱩᱯᱩᱞᱤ ᱨᱚᱯᱚᱲ ᱦᱩᱭᱩᱜᱼᱟ ᱟᱨ ᱢᱤᱫᱴᱮᱱ ᱥᱮᱨᱮᱧ ᱵᱟᱝ ᱦᱩᱭᱩᱜᱼᱟ, ᱱᱤᱭᱟᱹ ᱛᱚ ᱵᱟᱝ ᱦᱩᱭ ᱫᱟᱲᱮᱭᱟᱜᱼᱟ᱾ ᱛᱚ ᱵᱟᱨ ᱞᱟᱭᱤᱱ ᱢᱤᱫᱴᱮᱱ ᱥᱮᱨᱮᱧ ᱞᱟᱹᱜᱤᱫ ᱤᱧ ᱱᱮᱦᱚᱨᱮᱫ ᱢᱮᱭᱟ, ᱢᱤᱫᱴᱮᱱ ᱥᱮᱨᱮᱧ ᱦᱩᱭ ᱦᱚᱪᱚᱣᱟᱱ᱾ ᱫᱤᱥᱚᱢ ᱫᱤᱥᱚᱢ ᱵᱚᱱ ᱫᱟᱬᱟᱱ ᱠᱟᱱᱟ, ᱟᱹᱠᱤᱞ ᱜᱮᱭᱟᱱ ᱨᱮᱸᱜᱮᱡ ᱡᱟᱞᱟᱛᱮ᱾ ᱟᱹᱫᱤᱢ ᱠᱷᱮᱨᱣᱟᱞ ᱫᱮᱵᱚᱱ ᱢᱤᱫᱚᱜᱼᱟ, ᱵᱟᱵᱚᱱ ᱦᱤᱲᱤᱧ ᱟᱫᱚᱜᱼᱟ᱾ ᱟᱹᱫᱤᱢ ᱠᱷᱮᱨᱣᱟᱞ ᱵᱟᱵᱚᱱ ᱢᱤᱫᱚᱜᱼᱟ, ᱵᱟᱵᱚᱱ ᱦᱤᱲᱤᱧ ᱟᱫᱚᱜᱼᱟ᱾ ᱨᱮᱸᱜᱮᱡ ᱡᱟᱞᱟ ᱪᱟᱵᱟᱭ ᱞᱟᱹᱜᱤᱫ ᱟᱹᱠᱤᱞ ᱜᱮᱭᱟᱱ ᱥᱮᱪᱮᱫ ᱞᱟᱹᱜᱤᱫ ᱟᱹᱫᱤᱢ ᱠᱷᱮᱨᱣᱟᱞ ᱫᱮᱵᱚᱱ ᱢᱤᱫᱚᱜᱼᱟ, ᱵᱟᱵᱚᱱ ᱦᱤᱲᱤᱧ ᱟᱫᱚᱜᱼᱟ᱾ ᱟᱹᱫᱤᱢ ᱠᱷᱮᱨᱣᱟᱞ ᱫᱮᱵᱚᱱ ᱢᱤᱫᱚᱜᱼᱟ, ᱵᱟᱵᱚᱱ ᱦᱤᱲᱤᱧ ᱟᱫᱚᱜᱼᱟ᱾ ᱵᱟᱱᱟ ᱦᱚᱲ ᱧᱮᱞ ᱧᱟᱢ ᱠᱮᱫ᱾ ᱛᱚ ᱩᱱ ᱜᱷᱟᱹᱲᱤᱡ ᱟᱞᱮ ᱧᱩᱛᱩᱢᱟᱱ ᱥᱤᱝᱜᱟᱨ ᱥᱚᱨᱚᱥᱚᱛᱤ ᱦᱟᱸᱥᱫᱟ ᱥᱟᱶ ᱞᱮ ᱜᱟᱞᱢᱟᱨᱟᱣᱮᱫ ᱛᱟᱦᱮᱱᱟ᱾ ᱥᱚᱨᱚᱥᱚᱛᱤ ᱦᱟᱸᱥᱫᱟ, ᱟᱞᱮ ᱥᱟᱶ ᱥᱚᱢᱚᱭ ᱮᱢ ᱠᱟᱛᱮᱫ ᱜᱟᱞᱢᱟᱨᱟᱣ ᱞᱟᱹᱜᱤᱫ ᱟᱹᱰᱤ ᱟᱹᱰᱤ ᱥᱟᱨᱦᱟᱣ᱾ ᱢᱟ ᱮᱱᱠᱷᱟᱱ ᱡᱚᱦᱟᱨ᱾